25 ᱫᱤᱱ ᱦᱩᱭᱮᱱᱟ ᱟᱹᱛᱩ ᱨᱮ ᱠᱚᱨᱮᱱᱴ ᱵᱟᱹᱱᱩᱜᱼᱟ᱾ ᱚᱱᱟ ᱠᱷᱟᱹᱛᱤᱨ ᱛᱮ ᱟᱭᱢᱟ ᱜᱟᱱ ᱦᱚᱭᱨᱟᱱ ᱨᱮ ᱢᱮᱱᱟᱜ ᱠᱚᱣᱟ ᱟᱹᱛᱩ ᱦᱚᱲ᱾ ᱨᱟᱹᱜᱤ ᱛᱟᱛᱟᱣ ᱠᱟᱛᱮ ᱴᱚᱞᱟ ᱡᱟᱠ ᱦᱚᱲ ᱠᱚ ᱦᱮᱡ ᱮᱱᱟ ᱤᱞᱮᱠᱴᱨᱤ ᱚᱯᱷᱤᱥ ᱟᱨ ᱚᱸᱰᱮ ᱠᱚ ᱦᱚ ᱦᱟᱞᱞᱟ ᱠᱮᱜᱼᱟ᱾ ᱜᱷᱚᱴᱚᱱᱟ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱠᱮᱱᱫᱩᱡᱟᱹᱲᱤ ᱜᱨᱟᱢ ᱯᱚᱧᱪᱟᱭᱮᱛ ᱪᱷᱮᱨᱟ ᱴᱟᱝᱜᱚᱨ ᱟᱹᱛᱩ ᱨᱮ ᱪᱟᱞᱟᱣᱮᱱ 25 ᱫᱤᱱ ᱦᱩᱭᱮᱱᱟ ᱦᱩᱰᱩᱨ ᱵᱤᱡᱽᱞᱤ ᱡᱟᱹᱲᱤ ᱛᱮ ᱚᱸᱰᱮᱱᱟᱜ ᱴᱨᱟᱱᱥᱯᱷᱚᱨᱢᱚᱨ ᱟᱛᱟᱨ ᱟᱠᱟᱱᱟ᱾ ᱟᱨ ᱱᱚᱣᱟ ᱤᱫᱤ ᱠᱟᱛᱮ ᱴᱳᱞ ᱯᱷᱨᱤ ᱱᱚᱢᱵᱚᱨ ᱨᱮ ᱵᱟᱨ ᱵᱟᱨ ᱠᱚ ᱠᱚᱢᱯᱞᱮᱱ ᱟᱠᱟᱜᱼᱟ᱾ ᱥᱟᱶᱛᱮ ᱡᱟᱦᱟᱸᱭ ᱩᱱᱠᱩ ᱤᱞᱮᱠᱴᱨᱤᱠ ᱵᱤᱞ ᱤᱫᱤ ᱠᱚ ᱥᱮᱱᱚᱜ ᱠᱟᱱᱟ, ᱩᱱᱠᱩ ᱴᱷᱮᱱ ᱦᱚᱸ ᱵᱟᱨ ᱵᱟᱨ ᱠᱚ ᱡᱟᱱᱟᱣ ᱟᱠᱟᱜᱼᱟ ᱡᱮ ᱟᱞᱮᱭᱟᱜ ᱴᱨᱟᱱᱥᱯᱷᱚᱨᱢᱚᱨ ᱞᱚ ᱟᱠᱟᱱᱟ, ᱟᱹᱰᱤ ᱩᱥᱟᱹᱨᱟ ᱱᱚᱣᱟ ᱥᱟᱡᱟᱣ ᱯᱮ᱾ ᱮᱱᱛᱮ ᱨᱮᱦᱚᱸ ᱤᱞᱮᱠᱴᱨᱤᱠ ᱵᱤᱵᱷᱟᱜᱽ ᱡᱟᱦᱟᱸᱭ ᱠᱚ ᱢᱮᱱᱟᱜ ᱠᱚᱣᱟ, ᱵᱤᱵᱷᱟᱜᱤᱭᱚ ᱚᱫᱷᱤᱠᱟᱨᱤ ᱠᱚ, ᱩᱱᱠᱩ ᱵᱟᱝ ᱠᱚ ᱟᱸᱡᱚᱢ ᱞᱮᱜᱼᱟ᱾ ᱚᱱᱟ ᱠᱷᱟᱹᱛᱤᱨ ᱛᱮ ᱨᱟᱹᱜᱤ ᱛᱟᱛᱟᱣ ᱠᱟᱛᱮ ᱛᱮᱦᱮᱧ ᱴᱷᱟᱹᱠᱩᱨᱢᱩᱸᱰᱟᱹ ᱤᱞᱮᱠᱴᱨᱤᱠ ᱚᱯᱷᱤᱥ ᱛᱮ ᱦᱮᱡ ᱠᱟᱛᱮ ᱠᱚ ᱦᱚ ᱦᱟᱞᱞᱟ ᱞᱮᱜᱼᱟ ᱪᱮ ᱜᱷᱮᱨᱟᱣ ᱞᱮᱜᱼᱟ᱾ ᱟᱨ ᱚᱸᱰᱮ ᱢᱤᱫ ᱫᱟᱹᱵᱤ ᱥᱟᱠᱟᱢ ᱠᱚ ᱮᱢ ᱟᱠᱟᱜᱼᱟ ᱡᱮ ᱟᱜᱟᱢᱤ ᱫᱤᱱ ᱨᱮ ᱟᱯᱮ ᱟᱹᱰᱤ ᱩᱥᱟᱹᱨᱟ ᱱᱚᱣᱟ ᱤᱞᱮᱠᱴᱨᱤ ᱴᱷᱤᱠ ᱟᱞᱮ ᱯᱮ᱾ ᱡᱩᱫᱤ ᱵᱟᱯᱮ ᱴᱷᱤᱠ ᱟᱞᱮᱭᱟ, ᱮᱱᱠᱷᱟᱱ ᱦᱤᱡᱩᱜ ᱠᱟᱱ ᱫᱤᱱ ᱨᱮ ᱨᱟᱡᱽ ᱨᱟᱥᱛᱟ ᱛᱮᱞᱮ ᱟᱬᱜᱚᱱᱟ ᱢᱮᱱᱛᱮ ᱠᱚ ᱞᱟᱹᱭ ᱦᱚᱪᱚ ᱟᱠᱟᱜᱼᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱤᱧᱟᱹᱜ ᱧᱩᱛᱩᱢ ᱫᱚ ᱜᱟᱢᱥᱟ ᱡᱟᱢᱩᱫᱟ᱾ ᱟᱹᱛᱩ ᱫᱚ? ᱟᱹᱛᱩ ᱪᱮᱨᱟ ᱴᱟᱝᱜᱚᱨ᱾ ᱪᱮᱫᱟᱜ ᱢᱮᱱᱛᱮ ᱛᱮᱦᱮᱧ ᱱᱚᱰᱮ ᱯᱮ? ᱟᱞᱮ ᱱᱤᱱᱛᱟ ᱞᱮ ᱦᱤᱡᱩᱜ ᱞᱮᱱᱟ ᱡᱮ ᱚᱱᱮ 20-25 ᱫᱤᱱ ᱦᱩᱭᱮᱱ ᱜᱮᱭᱟ᱾ ᱟᱞᱮ ᱤᱞᱮᱠᱴᱨᱤ ᱨᱮᱭᱟᱜ ᱴᱨᱟᱱᱥᱯᱷᱚᱨᱢᱟᱨ ᱩᱰᱟᱹᱣ ᱮᱱᱟ, ᱡᱮ ᱜᱚᱲᱚᱜᱚᱲᱤ ᱵᱚᱨᱥᱟ ᱠᱮᱫᱟ, ᱴᱨᱟᱱᱥᱯᱷᱚᱨᱢᱟᱨ ᱩᱰᱟᱹᱣ ᱮᱱᱟ, ᱩᱰᱟᱹᱣ ᱮᱱᱟ᱾ ᱮᱱᱫᱚ ᱟᱞᱮ ᱵᱟᱨᱚᱢᱵᱟᱨ ᱴᱳᱞ ᱯᱷᱨᱤ ᱱᱚᱢᱵᱚᱨ ᱨᱮᱞᱮ ᱠᱚᱢᱯᱞᱮᱱ ᱛᱟᱦᱮᱱᱟ, ᱠᱚᱢᱯᱞᱮᱱ ᱛᱟᱦᱮᱱ ᱥᱚᱛᱛᱮ ᱨᱮᱦᱚᱸ ᱢᱟᱱᱮ ᱦᱤᱡᱩᱜ ᱛᱮᱠᱚ ᱵᱟᱭ ᱵᱟᱠᱤᱭᱟ ᱠᱚ, ᱚᱸᱰᱮ ᱠᱚ ᱨᱩᱣᱟᱹᱲ ᱨᱩᱣᱟᱹᱲ᱾ ᱮᱱᱛᱮ ᱡᱟᱦᱟᱱᱟᱜ ᱠᱚ ᱢᱮᱱ ᱛᱟᱦᱮᱱ ᱡᱮ ᱴᱨᱟᱱᱥᱯᱷᱚᱨᱢᱟᱨ ᱯᱷᱩᱰᱤᱵᱚ ᱟᱠᱟᱱᱟ, ᱞᱚ ᱟᱠᱟᱱᱟ᱾ ᱮᱱᱫᱚ ᱞᱚ ᱟᱠᱟᱱ ᱫᱚ ᱱᱟᱢᱟ ᱛᱮᱭᱟᱜ ᱞᱟᱜᱟᱣ ᱞᱮᱱ ᱚᱱᱟ ᱦᱩᱣᱟ ᱠᱚ ᱢᱮᱱᱟ᱾ ᱮᱱᱫᱚ ᱪᱟᱸᱫᱚ ᱟᱞᱮ ᱥᱟᱵᱮᱱ ᱛᱤᱥᱤᱝ ᱦᱟᱛᱥᱟᱭ ᱦᱤᱡᱩᱜ ᱠᱮᱫ ᱛᱮ, ᱮᱱᱫᱚ ᱱᱮᱛᱟᱨ ᱟᱞᱮ ᱟᱯᱞᱤᱠᱮᱥᱚᱱ ᱞᱮ ᱮᱢᱟ ᱛᱚ ᱛᱤᱱᱟᱹ ᱡᱮ ᱟᱸᱡᱟ ᱵᱷᱤᱛᱤᱨ ᱨᱮ ᱠᱚ ᱵᱟᱭ ᱠᱮᱫ ᱟᱨ ᱱᱚᱣᱟ ᱴᱨᱟᱱᱥᱯᱷᱚᱨᱢᱟᱨ ᱠᱚ ᱵᱚᱥᱟᱣ ᱠᱮᱫ, ᱵᱚᱥᱟᱣ ᱠᱮᱫ ᱫᱚ ᱟᱞᱮ ᱡᱚᱠᱟ ᱱᱩᱵᱮ ᱛᱮ ᱡᱚᱠᱟ ᱞᱮ ᱵᱟᱧᱪᱟᱣ ᱢᱮᱱᱛᱮ ᱱᱤᱢᱤᱱ ᱚᱥᱩᱵᱤᱫᱷᱟ ᱵᱷᱤᱛᱤᱨ ᱨᱮ ᱢᱮᱱᱟᱜ ᱞᱮᱭᱟ᱾ ᱱᱩᱵᱮ ᱵᱷᱤᱛᱤᱨ ᱨᱮᱱᱟᱜ ᱦᱚᱱ ᱠᱚ ᱯᱟᱲᱟᱣ ᱛᱮᱭᱟᱜ ᱡᱟᱠᱮ ᱱᱤᱢᱤᱱ ᱠᱚ ᱚᱥᱩᱵᱤᱫᱷᱟ ᱠᱟᱱᱟ᱾ ᱱᱮᱛᱟᱨ ᱨᱮ ᱚᱯᱷᱤᱥᱟᱨ ᱠᱚ ᱪᱮᱫᱟᱜ ᱠᱚ ᱠᱟᱡᱤ ᱠᱮᱫᱟ? ᱱᱮᱛᱟᱨ ᱨᱮ ᱠᱚ ᱠᱟᱡᱤ ᱠᱮᱫᱟ ᱠᱚ ᱡᱮ ᱟᱸᱡᱟ ᱱᱚᱜ ᱜᱮᱞᱮ ᱵᱟᱭ ᱢᱮᱱᱛᱮ ᱠᱚ ᱢᱮᱱᱮᱫ ᱛᱟᱦᱮᱱᱟ᱾ ᱦᱚᱭᱛᱳ ᱟᱹᱣᱨᱤ ᱢᱮᱱᱟ ᱟᱸᱡᱟ ᱠᱚ ᱵᱟᱭ ᱛᱟᱦᱮᱱ ᱪᱮ ᱠᱟᱠᱚ ᱵᱟᱭ ᱛᱟᱦᱮᱱ, ᱡᱩᱫᱤ ᱠᱟᱠᱚ ᱵᱟᱭ ᱟᱞᱮ ᱨᱟᱡᱽ ᱨᱟᱥᱛᱟ ᱨᱮᱞᱮ ᱟᱬᱜᱚᱱᱟ ᱢᱟᱛᱨ ᱤᱱᱟᱹ ᱞᱟᱹᱜᱤᱫ ᱞᱮ ᱚᱸᱰᱮ ᱞᱮ ᱦᱚᱨ ᱛᱟᱲ᱾ ଯଦି ଆମର ଡ୍ୟୁଟି କରୁଛନ୍ତି ସେ ଲୋକ କାଲି ସେମାନେ ଜାଣିପାରିବେନି। ଆଗରୁ।